ᱦᱮᱞᱳ ᱯᱷᱨᱮᱱᱰᱥ, ᱡᱚᱦᱟᱨ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱨᱟᱡᱮᱥ ᱥᱚᱨᱮᱱ ᱚᱯᱷᱤᱥᱤᱭᱟᱞ ᱭᱩᱴᱤᱭᱩᱵ ᱪᱮᱱᱮᱞ ᱨᱮ᱾ ᱱᱤᱛᱚᱜ ᱡᱟᱦᱟᱸ ᱵᱷᱤᱰᱤᱭᱳ ᱯᱮ ᱧᱮᱞ ᱠᱮᱫᱟ, ᱚᱱᱟ ᱫᱚ ᱢᱤᱫᱴᱮᱱ ᱥᱟᱱᱛᱷᱟᱞᱤ ᱨᱮᱱᱟᱜ ᱟᱯᱠᱟᱢᱤᱝ ᱵᱷᱤᱰᱤᱭᱳ ᱠᱟᱱᱟ᱾ ᱟᱨ ᱱᱤᱛᱚᱜ ᱫᱚ ᱱᱚᱣᱟ ᱵᱷᱤᱰᱤᱭᱳ ᱠᱮ ᱵᱟᱨᱮ ᱛᱮᱵᱚᱱ ᱵᱟᱲᱟᱭᱟ ᱠᱤ ᱚᱠᱟᱨᱮ ᱥᱩᱴ ᱦᱩᱭ ᱠᱟᱱᱟ, ᱚᱠᱚᱭ ᱠᱟᱱᱟᱭ ᱰᱟᱭᱨᱮᱠᱴᱚᱨ, ᱚᱠᱚᱭ ᱠᱟᱱᱟᱭ ᱥᱤᱝᱜᱟᱨ, ᱟᱨ ᱞᱤᱨᱤᱠᱥ ᱚᱠᱚᱭ ᱮᱢ ᱠᱟᱣᱫᱟ, ᱱᱚᱣᱟ ᱜᱟᱱᱟ ᱨᱮᱱᱟᱜ ᱡᱚᱛᱚ ᱠᱩᱪ ᱱᱚᱣᱟ ᱵᱷᱤᱰᱤᱭᱳ ᱨᱮᱵᱚᱱ ᱵᱟᱲᱟᱭᱟ᱾ ᱟᱨᱴᱤᱥᱴ ᱠᱮ ᱨᱩᱯ ᱨᱮᱵᱚᱱ ᱧᱮᱞ ᱧᱟᱢᱮᱭᱟ ᱞᱟᱠᱷᱟᱱ ᱥᱚᱨᱮᱱ ᱮᱱᱰ ᱢᱚᱛᱞᱚᱵ ᱮᱠᱴᱨᱮᱥ ᱡᱟᱦᱟᱸᱭ ᱠᱟᱱᱟᱭ, ᱦᱤᱨᱳᱭᱤᱱ ᱠᱟᱱᱟᱭ, ᱩᱱᱤ ᱫᱚ ᱰᱚᱞᱤ ᱥᱚᱨᱮᱱ᱾ ᱟᱨ ᱱᱚᱣᱟ ᱜᱟᱱᱟ ᱡᱟᱦᱟᱸ ᱠᱳᱨᱤᱭᱳᱜᱨᱟᱯᱷ ᱠᱟᱜᱼᱟ, ᱩᱱᱤ ᱫᱚ ᱠᱟᱱᱟᱭ ᱥᱚᱨᱳᱡᱽ ᱠᱩᱢᱟᱨ ᱟᱨ ᱥᱤᱝᱜᱟᱨ ᱠᱩᱢᱟᱨ ᱥᱟᱣᱟᱱ ᱮᱱᱰ ᱯᱚᱨᱟᱭᱱᱤ᱾ ᱞᱤᱨᱤᱠᱥ ᱮ ᱮᱢ ᱠᱟᱫᱟ ᱯᱷᱩᱨᱢᱟᱞ ᱵᱮᱥᱨᱟ ᱮᱱᱰ ᱢᱤᱭᱩᱡᱤᱠ ᱞᱚᱞᱤᱛ ᱠᱩᱢᱟᱨ᱾ ᱨᱮᱠᱚᱨᱰᱤᱝ ᱠᱟᱜᱼᱟ ᱠᱚ ᱱᱚᱣᱟ ᱜᱟᱱᱟ ᱢᱚᱭᱩᱨ ᱥᱴᱩᱰᱤᱭᱳ ᱵᱟᱨᱤᱯᱟᱫᱟ᱾ DOP and edit Ranjan Das. ᱟᱨ ᱱᱚᱣᱟ ᱡᱟᱦᱟᱸ ᱵᱷᱤᱰᱤᱭᱳ ᱥᱩᱴ ᱠᱟᱱᱟ, ᱚᱱᱟ ᱫᱚ ᱰᱨᱳᱱ ᱠᱮᱢᱮᱨᱟ ᱛᱮᱦᱚᱸ ᱥᱩᱴ ᱦᱩᱭ ᱠᱟᱱᱟ᱾ ᱟᱨ ᱰᱨᱳᱱ ᱪᱟᱞᱟᱣ ᱡᱟᱦᱟᱸ ᱚᱯᱟᱨᱮᱴᱚᱨ ᱛᱟᱦᱮᱸ ᱞᱮᱱᱟ, ᱩᱱᱤ ᱫᱚ ᱠᱟᱱᱟᱭ ᱵᱟᱱᱢᱟᱞᱤ᱾ ᱟᱨ ᱤᱠᱣᱤᱯᱢᱮᱱᱴ ᱡᱟᱦᱟᱸ ᱛᱤᱱᱟᱹᱜ ᱪᱤᱡᱽ ᱞᱟᱜᱟᱜ ᱠᱟᱱᱟ ᱥᱩᱴᱤᱝ ᱨᱮ, ᱚᱱᱟ ᱫᱚ ᱯᱨᱳᱵᱷᱟᱭᱤᱰ ᱠᱟᱣᱟᱜ ᱠᱚᱣᱟ ᱢᱟ ᱟᱢᱵᱤᱠᱟ ᱥᱴᱩᱰᱤᱭᱳ᱾ ᱯᱨᱚᱰᱭᱩᱥᱟᱨ ᱠᱟᱱᱟᱭ ᱥᱩᱵᱞᱚᱠᱥᱢᱤ ᱯᱟᱴᱱᱟᱭᱚᱠ ᱮᱱᱰ ᱰᱟᱭᱨᱮᱠᱴᱚᱨ ᱥᱚᱧᱡᱤᱵ ᱫᱨᱤᱵᱮᱫᱤ᱾ ᱛᱚ ᱱᱚᱣᱟ ᱜᱟᱱᱟ ᱠᱮ ᱵᱟᱨᱮ ᱛᱮ ᱡᱟᱦᱟᱸ ᱛᱤᱱᱟᱹᱜ ᱤᱱᱯᱷᱚᱨᱢᱮᱥᱚᱱ ᱛᱟᱦᱮᱸ ᱠᱟᱱᱟ, ᱱᱚᱣᱟ ᱯᱮ ᱧᱮᱞ ᱠᱮᱫᱟ᱾ ᱟᱨ ᱱᱚᱣᱟ ᱵᱷᱤᱰᱤᱭᱳ ᱫᱚ ᱟᱹᱰᱤ ᱡᱚᱞᱫᱤ ᱠᱚ ᱨᱤᱞᱤᱡᱟ, 15 ᱟᱜᱚᱥᱴ ᱦᱤᱞᱳᱜ ᱨᱤᱞᱤᱡᱚᱜᱼᱟ 6:30 ᱵᱟᱡᱮ᱾ ᱟᱨ ᱡᱟᱦᱟᱸᱴᱟᱜ ᱪᱮᱱᱮᱞ ᱨᱮᱠᱚ ᱟᱯᱞᱳᱰᱟ, ᱚᱱᱟ ᱫᱚ ᱠᱟᱱᱟ ᱳᱢ ᱵᱷᱤᱰᱤᱭᱳ᱾ ᱛᱚ ᱳᱢ ᱵᱷᱤᱰᱤᱭᱳ ᱭᱩᱴᱤᱭᱩᱵ ᱪᱮᱱᱮᱞ ᱱᱤᱛ ᱦᱟᱹᱵᱤᱡ ᱵᱟᱯᱮ ᱥᱟᱵᱥᱠᱨᱟᱭᱤᱵ ᱠᱟᱜ ᱢᱮᱱᱠᱷᱟᱱ ᱰᱤᱥᱠᱨᱤᱯᱥᱚᱱ ᱨᱮ ᱞᱤᱝᱠ ᱢᱮᱱᱟᱜᱼᱟ, ᱪᱟᱞᱟᱣ ᱠᱟᱛᱮ ᱡᱚᱞᱫᱤ ᱠᱷᱚᱱ ᱡᱚᱞᱫᱤ ᱯᱮ ᱥᱟᱵᱥᱠᱨᱟᱭᱤᱵᱟ᱾ ᱟᱨ ᱤᱧᱟᱹᱜ ᱪᱮᱱᱮᱞ ᱡᱟᱦᱟᱸ ᱫᱚ ᱨᱟᱡᱮᱥ ᱥᱚᱨᱮᱱ ᱚᱯᱷᱤᱥᱤᱭᱟᱞ ᱭᱩᱴᱤᱭᱩᱵ ᱪᱮᱱᱮᱞ, ᱡᱚᱞᱫᱤ ᱠᱷᱚᱱ ᱡᱚᱞᱫᱤ ᱥᱟᱵᱥᱠᱨᱟᱭᱤᱵ ᱠᱟᱜ ᱯᱮ, ᱪᱮᱫᱟᱜ ᱥᱮ ᱱᱚᱣᱟ ᱪᱮᱱᱮᱞ ᱨᱮ ᱱᱚᱝᱠᱟ ᱜᱮ ᱤᱱᱯᱷᱚᱨᱢᱮᱥᱚᱱ ᱟᱯᱮ ᱡᱚᱛᱚ ᱠᱚᱯᱮ ᱧᱟᱢᱟ᱾